ᱥᱟᱱᱟᱢ ᱠᱚ ᱜᱩᱱᱢᱟᱱ ᱥᱟᱹᱜᱩᱱ ᱡᱚᱦᱟᱨ᱾ ᱤᱧ ᱜᱮ ᱨᱚᱵᱤᱞᱟᱞ ᱦᱟᱸᱥᱫᱟ, ᱨᱚᱵᱤᱞᱟᱞ ᱦᱟᱸᱥᱫᱟ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱥᱚᱜ ᱟᱹᱧ ᱟᱯᱮ ᱥᱟᱱᱟᱢ ᱦᱚᱲ ᱱᱟᱯᱟᱭ ᱜᱮ ᱢᱮᱱᱟᱜ ᱯᱮᱭᱟ ᱟᱨ ᱡᱟᱭᱡᱩᱜᱽ ᱱᱟᱯᱟᱭ ᱵᱚᱱ ᱛᱟᱦᱮᱱ ᱢᱟ᱾ ᱛᱚᱵᱮ ᱱᱤᱛᱚᱜ ᱤᱧ ᱨᱟᱸᱪᱤ ᱨᱮ ᱦᱤᱱᱟᱹᱧᱟ ᱟᱨ ᱨᱟᱸᱪᱤ ᱨᱮᱱᱟᱜ ᱢᱤᱫᱴᱮᱱ ᱟᱹᱛᱩ ᱥᱮᱫ ᱤᱧ ᱪᱟᱞᱟᱣ ᱞᱮᱱᱟ, ᱡᱟᱦᱟᱸ ᱟᱹᱛᱩ ᱨᱮᱫᱚ ᱮᱠᱮᱱ ᱟᱵᱚ ᱦᱚᱲ ᱦᱚᱯᱚᱱ ᱜᱮᱠᱚ ᱛᱟᱦᱮᱱ ᱠᱟᱱᱟ, ᱡᱟᱦᱟᱸ ᱫᱚ ᱠᱤᱪᱷᱩ ᱜᱟᱱ ᱢᱩᱱᱰᱟ ᱦᱮᱱᱟᱜ ᱠᱚᱣᱟ, ᱳᱨᱟᱣ ᱠᱚ ᱢᱮᱱᱟᱜ ᱠᱚᱣᱟ᱾ ᱛᱚ ᱚᱱᱟ ᱟᱹᱛᱩ ᱵᱚᱱ ᱧᱮᱞᱟ ᱟᱨ ᱚᱱᱟ ᱟᱹᱛᱩ ᱨᱮᱱ ᱜᱤᱫᱽᱨᱟᱹ ᱥᱟᱞᱟᱜ ᱡᱟᱦᱟᱸ ᱛᱤᱱᱟᱹᱜ ᱧᱟᱯᱟᱢ ᱠᱟᱛᱮ ᱨᱟᱹᱥᱠᱟᱹ ᱵᱩᱡᱷᱟᱹᱣ ᱮᱱᱟ, ᱛᱚ ᱚᱱᱟ ᱠᱚᱦᱚᱸ ᱵᱚᱱ ᱧᱮᱞᱟ ᱱᱚᱣᱟ ᱵᱷᱤᱰᱤᱭᱳ ᱨᱮ᱾ थोड़ा इधर दिखाओ। ये देखते हुए राजीव के पार्टी में आए हैं हम। राजीव हैं। राजीव, ये देख सर। आज पार्टी दे रहे हैं। ये यहाँ के गांव वाले बच्चे हैं। पहला इनका नाम है अंकुश, इनका नाम आर्यन, इनका नाम आकाश, उसके बाद इनका नाम है अर्चित। अर्चित, और उसके बाद सोम, क्या नाम है उसका? उसका क्या नाम है? सब जल्दी जल्दी नाम बोलते हैं। मनीष होते, मनीष। मनीष और उसका क्या नाम है? अमृत और उसका क्या नाम है? और अपना तो नाम नहीं बताया आप। मेरा नाम विकास है। और जानता है? बोलो, मैं ही बना रहा हूँ वीडियो। काव्या। ᱱᱚᱣᱟ ᱵᱷᱤᱰᱤᱭᱳ ᱨᱮᱯᱮ ᱧᱮᱞ ᱠᱮᱫ ᱜᱮᱭᱟ ᱠᱟᱹᱴᱤᱡ ᱠᱟᱹᱴᱤᱡ ᱜᱤᱫᱽᱨᱟᱹ ᱥᱟᱞᱟᱜ ᱛᱤᱱᱟᱹᱜ ᱢᱚᱡᱽ ᱤᱧ ᱜᱟᱛᱮᱜ ᱠᱟᱱ ᱛᱟᱦᱮᱱᱟ ᱟᱨ ᱟᱹᱰᱤ ᱢᱚᱡᱽ ᱜᱮ ᱵᱩᱡᱷᱟᱹᱣ ᱮᱱᱟ᱾ ᱛᱚᱵᱮ ᱢᱟ ᱮᱱᱠᱷᱟᱱ ᱚᱱᱠᱟ ᱜᱮ ᱦᱟᱸᱜ ᱨᱟᱸᱪᱤ ᱥᱮᱱᱟᱜ ᱠᱤᱪᱷᱩ ᱫᱤᱱ ᱤᱧ ᱛᱟᱦᱮᱱ ᱠᱟᱱ ᱜᱮᱭᱟ, ᱛᱚ ᱱᱚᱛᱮᱱᱟᱜ ᱟᱹᱛᱩ ᱠᱚᱧ ᱩᱫᱩᱜ ᱵᱟᱲᱟ ᱟᱯᱮᱭᱟ ᱟᱨ ᱱᱚᱛᱮᱱᱟᱜ ᱪᱮᱫ ᱠᱚ ᱦᱟᱞᱪᱟᱞ ᱦᱮᱱᱟᱜᱼᱟ ᱟᱨ ᱥᱟᱨᱱᱟ ᱥᱛᱷᱚᱞ ᱪᱮᱫ ᱠᱚ ᱢᱮᱱᱟᱜ ᱛᱟᱠᱚᱣᱟ ᱱᱚᱛᱮᱱ ᱠᱚ ᱢᱩᱱᱰᱟ ᱦᱚᱲᱟᱜ, ᱚᱱᱟ ᱠᱚᱦᱚᱸ ᱵᱚᱱ ᱧᱮᱞᱟ᱾ ᱢᱟ ᱮᱱᱠᱷᱟᱱ ᱥᱟᱱᱟᱢ ᱠᱚ ᱱᱚᱣᱟ ᱵᱷᱤᱰᱤᱭᱳ ᱨᱮᱫᱚ ᱤᱱᱠᱟ ᱜᱮ, ᱟᱨᱦᱚᱸ ᱵᱚᱱ ᱧᱟᱯᱟᱢᱟ ᱟᱹᱰᱤ ᱩᱥᱟᱹᱨᱟ ᱜᱮ᱾ ᱥᱟᱱᱟᱢ ᱠᱚ ᱜᱩᱱᱢᱟᱱ ᱥᱟᱹᱜᱩᱱ ᱡᱚᱦᱟᱨ᱾